ᱥᱳ ᱯᱷᱟᱭᱱᱟᱞᱤ ᱜᱟᱛᱮ ᱠᱚ, ᱵᱷᱤᱰᱤᱭᱳ ᱯᱮ ᱧᱮᱞ ᱠᱟᱛᱮ ᱟᱹᱰᱤ ᱡᱳᱨ ᱢᱚᱡᱽ ᱠᱟᱛᱮ ᱵᱟᱹᱱᱤ ᱥᱮᱨᱮᱧ ᱡᱟᱦᱟᱸ ᱠᱚ ᱢᱮᱛᱟᱜᱼᱟ ᱣᱮᱥᱴ ᱵᱮᱝᱜᱚᱞ ᱨᱮ ᱠᱩᱲᱤ, ᱳᱠᱮ᱾ ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱦᱤᱨᱳ ᱞᱮᱠᱟ ᱛᱟᱦᱮᱱᱟ ᱩᱱᱠᱤᱱ ᱫᱚ ᱠᱟᱱᱟ ᱠᱤᱱ ᱨᱟᱦᱩᱞ ᱟᱨ ᱯᱩᱱᱟᱢ, ᱳᱠᱮ᱾ ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱞᱤᱨᱤᱠᱥ ᱠᱟᱜ ᱛᱟᱵᱚᱱᱟ ᱩᱱᱠᱤᱱ ᱫᱚ ᱠᱟᱱᱟᱭ ᱥᱚᱧᱡᱤᱛ ᱠᱤᱥᱠᱩ, ᱟᱹᱰᱤ ᱢᱚᱡᱽ ᱨᱳᱢᱟᱱᱴᱤᱠ ᱥᱮᱨᱮᱧ ᱟᱨ ᱞᱤᱨᱤᱠᱥ ᱚᱞ ᱠᱟᱜ ᱛᱟᱵᱚᱱᱟ, ᱳᱠᱮ᱾ ᱛᱚ ᱰᱟᱭᱨᱮᱠᱴᱚᱨ ᱠᱟᱜ ᱛᱟᱵᱚᱱᱟᱭ ᱜᱟᱛᱮ ᱠᱚ, ᱡᱟᱦᱟᱸᱭ ᱥᱮᱨᱮᱧ ᱥᱟᱶᱛᱮ ᱥᱴᱳᱨᱤ ᱠᱨᱤᱭᱮᱴ ᱠᱟᱜ ᱛᱟᱵᱚᱱᱟᱭ ᱢᱚᱝᱜᱚᱞ ᱢᱟᱨᱟᱱᱰᱤ᱾ ᱟᱨ ᱱᱤᱭᱟᱹ ᱵᱷᱤᱰᱤᱭᱳ ᱨᱮ ᱡᱩᱫᱤ ᱯᱚᱭᱥᱟ ᱠᱷᱚᱨᱪᱟᱭᱮᱱᱟ, ᱠᱷᱚᱨᱪᱟ ᱚᱞᱟᱱᱟ, ᱩᱱᱤ ᱫᱚ ᱠᱟᱱ ᱛᱟᱵᱚᱱᱟᱭ ᱯᱨᱚᱰᱭᱩᱥᱟᱨ ᱥᱚᱧᱡᱤᱛ ᱠᱤᱥᱠᱩ ᱜᱮ, ᱳᱠᱮ᱾ ᱛᱚ ᱥᱮᱨᱮᱧ ᱠᱟᱜ ᱛᱟᱵᱚᱱᱟᱭ ᱠᱨᱤᱥᱱᱟ ᱟᱨ ᱥᱤᱞᱟ, ᱳᱠᱮ᱾ ᱱᱩᱠᱤᱱ ᱢᱟᱲᱟᱝ ᱛᱮᱠᱤᱱ ᱥᱮᱨᱮᱧ ᱠᱟᱛᱮ ᱟᱹᱰᱤ ᱨᱳᱢᱟᱱᱴᱤᱠ ᱜᱮ ᱵᱩᱡᱷᱟᱹᱜ ᱠᱟᱱᱟ᱾ ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱠᱮᱢᱮᱨᱟ ᱠᱟᱜ ᱛᱟᱵᱚᱱᱟ ᱩᱱᱠᱤᱱ ᱫᱚ ᱨᱟᱡᱩ ᱫᱟ, ᱳᱠᱮ᱾ ᱛᱚ ᱟᱨ ᱮᱰᱤᱴ ᱠᱟᱜ ᱛᱟᱵᱚᱱᱟᱭ ᱢᱚᱝᱜᱚᱞ ᱢᱟᱨᱟᱱᱰᱤ, ᱟᱨ ᱥᱮᱠᱮᱱᱰ ᱟᱨᱴᱤᱥᱴ ᱨᱮ ᱢᱮᱱᱟᱜ ᱠᱚᱣᱟ, ᱩᱱᱠᱩ ᱫᱚ ᱠᱟᱱᱟ ᱠᱚ ᱚᱱᱤᱛᱟ, ᱥᱤᱵᱟᱱᱤ ᱦᱮᱢᱵᱨᱚᱢ ᱟᱨ ᱥᱩᱠᱫᱮ ᱵᱟᱥᱠᱮ, ᱳᱠᱮ᱾ ᱥᱳ ᱨᱮᱠᱚᱨᱰᱤᱝ ᱦᱩᱭ ᱠᱟᱱᱟ ᱴᱟᱱᱩ ᱥᱴᱩᱰᱤᱭᱳ ᱢᱤᱭᱩᱡᱤᱠ, ᱳᱠᱮ, ᱴᱟᱱᱩ ᱢᱤᱭᱩᱡᱤᱠ ᱥᱴᱩᱰᱤᱭᱳ, ᱳᱠᱮ᱾ ᱛᱚ ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱟᱱᱟ ᱯᱮ ᱛᱚ ᱦᱚᱸᱜᱼᱚᱭ ᱪᱮᱱᱮᱞ ᱪᱟᱞᱟᱣ ᱠᱟᱛᱮ ᱪᱮᱱᱮᱞ ᱥᱟᱵᱥᱠᱨᱟᱭᱤᱵ ᱯᱮ, ᱯᱷᱨᱤ ᱵᱷᱤᱰᱤᱭᱳ ᱯᱮ ᱧᱮᱞ ᱠᱚ ᱵᱮᱥ ᱢᱟ, ᱳᱠᱮ᱾